ᱮ ᱜᱚ, ᱞᱚᱜᱚᱱ ᱦᱤᱡᱩᱜ ᱢᱮᱥᱮ᱾ ᱪᱮᱫ ᱮᱢ ᱞᱟᱹᱭᱟ, ᱚᱱᱮ ᱢᱟ ᱮᱱᱮᱡ ᱨᱮᱜᱮ ᱛᱟᱦᱮᱸᱭᱮᱱ ᱫᱚ᱾ ᱮ ᱜᱚ, ᱦᱮᱸ? ᱪᱮᱫ ᱮᱢ ᱮᱱᱮᱡ ᱟᱹᱜᱩᱭᱟ ᱚᱱᱠᱟ ᱞᱚᱜᱚᱱ ᱵᱟᱢ ᱦᱮᱡ ᱫᱟᱲᱮᱭᱟᱜ ᱠᱟᱱᱟ? ᱦᱟᱯᱮ ᱠᱟᱹᱴᱤᱡ ᱮᱱᱮᱡ ᱦᱚᱪᱚᱧ ᱢᱮ᱾ ᱪᱮᱫ ᱨᱟᱹᱥᱠᱟᱹ ᱛᱮᱢ ᱮᱱᱮᱡᱟ ᱚᱱᱠᱟ ᱫᱚ? ᱪᱮᱫ ᱨᱟᱹᱥᱠᱟᱹ ᱛᱮ? ᱦᱳᱭ᱾ ᱦᱮᱸ? ᱦᱳᱭ᱾ ᱟᱫᱚ ᱵᱟᱢ ᱮᱱᱮᱡ ᱦᱚᱪᱚᱧ ᱠᱟᱱᱟ, ᱢᱤᱫᱴᱮᱡ ᱨᱟᱹᱥᱠᱟᱹᱧ ᱵᱩᱡᱷᱟᱹᱣ ᱠᱮᱜᱼᱟ ᱢᱚᱱᱮ ᱵᱷᱤᱛᱤᱨ ᱨᱮ, ᱚᱱᱟ ᱠᱷᱟᱹᱛᱤᱨ ᱤᱧ ᱮᱱᱮᱡᱮᱜᱼᱟ, ᱵᱩᱡᱷᱟᱹᱣ᱾ ᱟᱢ ᱪᱮᱫ ᱠᱷᱟᱹᱛᱤᱨᱮᱢ ᱦᱚᱦᱚᱣᱟᱹᱧ ᱠᱟᱱᱟ ᱞᱟᱹᱭ ᱢᱮ? ᱠᱟᱹᱢᱤ ᱠᱷᱟᱹᱛᱤᱨᱤᱧ ᱦᱚᱦᱚᱣᱟᱢ ᱠᱟᱱᱟ᱾ ᱠᱟᱹᱢᱤ ᱢᱮᱱᱫᱚ ᱛᱚᱲᱟ ᱮᱨ ᱦᱩᱭᱩᱜᱼᱟ? ᱦᱳᱭ᱾ ᱦᱮᱸ? ᱦᱳᱭ᱾ ᱮ ᱵᱟᱯ ᱨᱮ, ᱮᱨ ᱫᱚ ᱮᱨ ᱦᱩᱭᱩᱜᱼᱟ, ᱟᱯᱮ ᱮᱱᱮᱡ ᱵᱷᱟᱜᱟᱣ ᱦᱚᱪᱚᱣᱟᱹᱧ ᱢᱮ ᱠᱟᱹᱴᱤᱡ᱾ ᱠᱟᱹᱢᱤᱢ ᱠᱚᱨᱟᱣᱟ ᱥᱮ ᱮᱱᱮᱡ ᱜᱮᱢ ᱮᱱᱮᱡᱟ? ᱱᱟᱥᱮᱱᱟᱜ, ᱱᱟᱥᱮᱱᱟᱜ ᱛᱷᱤᱨᱚᱜ ᱢᱮᱥᱮ, ᱱᱟᱥᱮᱱᱟᱜ᱾ ᱮ ᱜᱚ! ᱦᱮᱸ? ᱛᱷᱤᱨᱚᱜ ᱢᱮᱥᱮ᱾ ᱟᱪᱪᱷᱟ, ᱠᱟᱹᱢᱤ ᱦᱩᱭᱩᱜᱼᱟ? ᱦᱳᱭ, ᱠᱟᱹᱢᱤ ᱦᱩᱭᱩᱜᱼᱟ᱾ ᱮᱱᱮᱡ ᱠᱟᱛᱮ ᱠᱟᱹᱢᱤ ᱫᱚ ᱵᱟᱝ ᱜᱟᱱᱚᱜ ᱛᱮ? ᱵᱟᱝ ᱜᱟᱱᱚᱜᱼᱟ, ᱡᱟᱦᱟᱸ ᱜᱮ ᱢᱤᱫᱴᱤᱡ ᱠᱟᱹᱢᱤ ᱜᱟᱱᱚᱜᱼᱟ᱾ ᱦᱮᱸ? ᱢᱤᱫᱴᱤᱡ ᱠᱟᱹᱢᱤ ᱜᱟᱱᱚᱜᱼᱟ᱾ ᱮᱱᱮᱡ ᱛᱩᱞᱩᱡ ᱠᱟᱹᱢᱤ ᱵᱟᱝ ᱜᱟᱱᱚᱜᱼᱟ, ᱠᱟᱹᱢᱤ ᱛᱩᱞᱩᱡ ᱮᱱᱮᱡ ᱵᱟᱝ ᱜᱟᱱᱚᱜᱼᱟ? ᱮᱱᱮᱡ ᱵᱟᱝ ᱜᱟᱱᱚᱜᱼᱟ᱾ ᱦᱮᱸ? ᱦᱳᱭ᱾ ᱱᱚᱝᱠᱟ ᱠᱟᱛᱷᱟ ᱛᱚ? ᱦᱳᱭ᱾ ᱢᱤᱫ ᱛᱮ ᱵᱟᱱᱟᱨ ᱵᱟᱝ ᱜᱟᱱᱚᱜᱼᱟ᱾ ᱮᱱᱮᱡ ᱠᱷᱟᱱ ᱮᱱᱮᱡ, ᱠᱟᱹᱢᱤ ᱠᱷᱟᱱ ᱠᱟᱹᱢᱤ᱾ ᱠᱟᱹᱢᱤ ᱪᱟᱵᱟ ᱠᱟᱛᱮ ᱮᱱᱮᱡ ᱫᱚ ᱜᱟᱱᱚᱜᱼᱟ᱾ ᱚᱱᱠᱟ ᱫᱚ ᱜᱟᱱᱚᱜᱼᱟ᱾ ᱮᱱᱮᱡ ᱪᱟᱵᱟ ᱠᱟᱛᱮ ᱠᱟᱹᱢᱤ ᱫᱚ ᱜᱟᱱᱚᱜᱼᱟ᱾ ᱦᱚᱸ, ᱚᱦᱚᱸ᱾ ᱦᱮᱸ? ᱢᱟᱲᱟᱝ ᱠᱟᱹᱢᱤ᱾ ᱢᱟᱲᱟᱝ ᱫᱚ ᱠᱟᱹᱢᱤ᱾ ᱦᱳᱭ᱾ ᱦᱮᱸ? ᱵᱟᱠᱷᱟᱡ ᱡᱚᱢᱟᱜ ᱚᱠᱟᱨᱮᱢ ᱧᱟᱢᱟ? ᱟᱫᱚ? ᱠᱟᱹᱢᱤ ᱠᱮᱜᱼᱟ ᱵᱚᱱ, ᱟᱨᱡᱟᱣ ᱠᱮᱜᱼᱟ ᱵᱚᱱ ᱫᱷᱚᱱ ᱥᱚᱢᱯᱚᱛᱤ, ᱢᱮᱱᱫᱚ ᱡᱚᱢ ᱵᱟᱠᱷᱨᱟ ᱦᱩᱲᱩ ᱪᱟᱣᱞᱮ ᱠᱚ, ᱤᱱᱟᱹ ᱛᱟᱭᱚᱢ ᱵᱚᱱ ᱮᱱᱮᱡᱟ ᱨᱟᱹᱥᱠᱟᱹ ᱛᱮ᱾ ᱦᱳᱭ᱾ ᱚᱱᱮ ᱚᱱᱟ ᱫᱚ ᱜᱟᱱᱚᱜᱼᱟ᱾ ᱦᱳᱭ᱾ ᱴᱷᱤᱠ ᱠᱟᱛᱷᱟ, ᱴᱷᱤᱠ ᱠᱟᱛᱷᱟ᱾ ᱱᱤᱛᱤᱧ ᱵᱩᱡᱷᱟᱹᱣ ᱠᱮᱜᱼᱟ ᱠᱟᱛᱷᱟ᱾ ᱛᱚ ᱥᱟᱱᱟᱢ ᱠᱚ ᱟᱯᱮ ᱠᱚᱦᱚᱸ ᱵᱩᱡᱷᱟᱹᱜ ᱛᱟᱵᱚᱱ ᱯᱮ, ᱱᱚᱜᱼᱚᱭ ᱱᱚᱣᱟ ᱜᱮ ᱠᱟᱛᱷᱟ ᱫᱚ, ᱱᱚᱜᱼᱚᱭ ᱱᱚᱣᱟ ᱜᱮ ᱢᱮᱢᱮᱱ ᱥᱟᱱᱟᱭᱮᱫ ᱞᱤᱧᱟ᱾ ᱢᱤᱫᱴᱟᱝ ᱦᱳᱣᱟᱴᱥᱚᱯ ᱛᱮᱠᱚ ᱵᱷᱮᱡᱟᱣᱟᱫ ᱞᱤᱧᱟ ᱱᱮ ᱢᱟᱨᱟᱝ ᱵᱷᱤᱰᱤᱭᱳ᱾ ᱦᱳᱭ᱾ ᱱᱮ ᱢᱟᱨᱟᱝ ᱵᱷᱤᱰᱤᱭᱳ ᱠᱚ ᱵᱷᱮᱡᱟᱣᱟᱫ ᱞᱤᱧᱟ ᱡᱚᱠᱷᱚᱱ, ᱢᱤᱫᱴᱟᱝ ᱟᱹᱰᱤ ᱢᱟᱨᱟᱝ ᱦᱚᱲ ᱜᱮ ᱵᱷᱮᱡᱟᱣᱟᱫ ᱞᱤᱧᱟ, ᱧᱮᱞ ᱠᱮᱜᱼᱤᱧ ᱵᱚᱦᱚᱜ ᱟᱹᱪᱩᱨᱮᱱ ᱛᱤᱧᱟ᱾ ᱵᱚᱦᱚᱜ ᱟᱹᱪᱩᱨᱮᱱᱟ, ᱯᱮ ᱫᱷᱟᱣ ᱜᱟᱱ ᱟᱹᱪᱩᱨᱮᱱᱟ, ᱜᱷᱟᱭ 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 ᱟᱹᱪᱩᱨᱮᱱ ᱛᱟᱭᱚᱢ ᱱᱚᱝᱠᱟᱧ ᱥᱟᱵ ᱟᱠᱚᱴ ᱠᱮᱜᱼᱟ᱾ ᱥᱟᱵ ᱟᱠᱚᱴ ᱯᱚᱨᱮ ᱵᱷᱟᱹᱜᱤ ᱴᱷᱤᱠᱤᱧ ᱧᱮᱞ ᱠᱮᱜᱼᱟ ᱪᱮᱫ ᱪᱟᱹᱞᱩ ᱟᱠᱟᱱᱟ᱾ ᱢᱟᱱᱮ ᱠᱚᱲᱟ ᱠᱩᱲᱤ ᱰᱤᱡᱮ ᱠᱚ ᱮᱱᱮᱡ ᱠᱟᱱᱟ, ᱱᱚᱝᱠᱟ ᱠᱚ ᱮᱱᱮᱡ ᱠᱟᱱᱟ, ᱰᱤᱡᱮ, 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 ᱠᱷᱟᱹᱞᱤ ᱥᱟᱱᱛᱟᱲ, ᱥᱟᱱᱛᱟᱲ ᱠᱚᱲᱟ ᱠᱩᱲᱤ ᱮᱱᱮᱡ ᱠᱟᱱᱟ ᱠᱚ᱾ ᱟᱨ ᱩᱱᱠᱩ ᱫᱚ ᱟᱵᱚ ᱟᱹᱛᱩ ᱫᱤᱥᱚᱢ ᱨᱮ ᱢᱟᱱᱮ ᱱᱚᱜᱼᱚᱭ ᱡᱮ ᱨᱟᱹᱥᱠᱟᱹ ᱨᱚᱢᱚᱡᱟᱠᱚ, ᱚᱱᱟ ᱫᱚ ᱵᱟᱝ, ᱚᱱᱟ ᱫᱚ ᱵᱟᱝ᱾ ᱱᱩᱠᱩ ᱫᱚ ᱚᱞ ᱯᱟᱲᱦᱟᱣ ᱜᱤᱫᱽᱨᱟᱹ, ᱚᱞᱚᱜ ᱜᱤᱫᱽᱨᱟᱹ, ᱦᱳᱭ᱾ ᱠᱚᱞᱮᱡᱽ ᱵᱷᱤᱛᱤᱨ ᱨᱮᱠᱚ ᱮᱱᱮᱡᱮᱜᱼᱟ᱾ ᱠᱚᱞᱮᱡᱽ ᱵᱷᱤᱛᱤᱨ ᱨᱮᱠᱚ ᱮᱱᱮᱡᱮᱜᱼᱟ᱾ ᱟᱹᱰᱤ ᱫᱩᱠ ᱠᱷᱚᱵᱚᱨ ᱞᱟᱹᱞᱟᱹᱭ ᱵᱟᱝ ᱥᱟᱱᱟᱧ ᱠᱟᱱᱟ, ᱮᱱᱛᱮ ᱨᱮᱦᱚᱸᱧ ᱞᱟᱹᱭᱮᱜᱼᱟ, ᱵᱟᱹᱨᱯᱟᱫᱟ ᱠᱚᱞᱮᱡᱽ ᱨᱮᱱᱟᱜ ᱠᱟᱛᱷᱟ ᱱᱚᱣᱟ ᱫᱚ ᱦᱟᱸᱜ, ᱵᱟᱹᱨᱯᱟᱫᱟ ᱤᱭᱩᱱᱤᱵᱷᱟᱨᱥᱤᱴᱤ ᱡᱟᱦᱟᱸ MSCBD university ᱢᱮᱱᱟᱜ ᱠᱟᱜᱼᱟ, ᱛᱚ ᱚᱸᱰᱮᱱ ᱠᱚ ᱜᱤᱫᱽᱨᱟᱹ ᱠᱟᱱᱟ ᱠᱚ, ᱥᱚᱠᱛᱚ ᱠᱚ ᱮᱱᱮᱡᱮᱜᱼᱟ᱾ ᱤᱱᱟᱹ ᱛᱟᱭᱚᱢ ᱢᱤᱫᱴᱟᱝ ᱱᱤᱭᱩᱡᱽ ᱯᱮᱯᱟᱨ ᱨᱮ ᱚᱞ ᱟᱠᱟᱱᱟ ᱡᱮ ᱰᱤᱡᱮ ᱮᱱᱮᱡ ᱠᱷᱟᱹᱛᱤᱨ, ᱰᱤᱡᱮ ᱮᱱᱮᱡ ᱠᱷᱟᱹᱛᱤᱨ ᱵᱟᱹᱨᱯᱟᱫᱟ ᱠᱚᱞᱮᱡᱽ ᱨᱤᱱ ᱜᱤᱫᱽᱨᱟᱹ, ᱢᱮᱱᱫᱚ ᱥᱟᱱᱛᱟᱲ ᱥᱟᱵᱡᱮᱠᱴ ᱨᱮ 24 ᱞᱳᱠ ᱠᱚ ᱮᱢ ᱠᱮᱜᱼᱟ, ᱯᱮ ᱞᱳᱠ ᱠᱚ ᱯᱟᱥ ᱠᱟᱜᱼᱟ᱾ ᱦᱳᱭ᱾ 24 ᱞᱳᱠ ᱠᱷᱚᱡ ᱯᱮ ᱞᱳᱠ ᱠᱚ ᱯᱟᱥ ᱠᱟᱜᱼᱟ, ᱢᱮᱱᱫᱚ 21 ᱞᱳᱠ ᱫᱚᱠᱚ ᱯᱷᱮᱞ ᱟᱠᱟᱱᱟ᱾ ᱯᱷᱮᱞ ᱟᱠᱟᱱᱟ ᱠᱚ᱾ 21 ᱞᱳᱠ ᱠᱚ ᱯᱷᱮᱞ ᱮᱱᱟ ᱥᱟᱱᱛᱟᱲ ᱥᱟᱵᱡᱮᱠᱴ ᱨᱮ᱾ ᱨᱮᱱᱟᱜ ᱜᱮ ᱵᱟᱭ ᱛᱟᱦᱮᱸ ᱠᱟᱱᱟ᱾ ᱵᱟᱝᱟ, ᱯᱷᱮᱞᱚᱜ ᱢᱮ, ᱯᱷᱮᱞᱚᱜ ᱢᱮ, ᱩᱲᱤᱭᱟᱹ ᱨᱮ ᱯᱷᱮᱞᱚᱜ ᱢᱮ, ᱦᱳᱭ, ᱦᱳᱭ᱾ ᱤᱝᱞᱤᱥ ᱨᱮ ᱯᱷᱮᱞᱚᱜ ᱢᱮ, ᱥᱟᱱᱛᱟᱲ ᱠᱟᱱᱟ ᱢᱤᱫᱴᱤᱡ, ᱥᱟᱱᱛᱟᱲ ᱡᱟᱦᱟᱱᱟᱜ ᱨᱮᱜᱮ ᱯᱷᱮᱞᱚᱜ ᱢᱮ, ᱡᱷᱚᱛᱚᱱᱟᱜ ᱨᱮ ᱯᱷᱮᱞ ᱪᱟᱵᱟᱜ ᱯᱮ, ᱥᱟᱱᱛᱟᱲ ᱨᱮᱫᱚ ᱯᱟᱥ ᱯᱮ᱾ ᱱᱚᱣᱟ ᱫᱚ ᱟᱵᱚᱣᱟᱜ ᱡᱟᱹᱛᱤ ᱫᱷᱚᱨᱚᱢ ᱨᱮᱱᱟᱜ ᱠᱟᱛᱷᱟ ᱠᱟᱱᱟ, ᱟᱵᱚ ᱩᱯᱨᱩᱢ ᱨᱮᱱᱟᱜ ᱠᱟᱛᱷᱟ ᱠᱟᱱᱟ᱾ ᱥᱟᱱᱛᱟᱲ ᱨᱮᱯᱮ ᱯᱷᱮᱞ ᱮᱱᱟ, ᱢᱟᱱᱮ ᱥᱟᱱᱛᱟᱲ ᱡᱚᱱᱚᱢ ᱜᱤᱫᱽᱨᱟᱹ ᱦᱩᱭ ᱠᱟᱛᱮᱫ ᱢᱤᱫᱴᱮᱱ ᱥᱟᱱᱛᱟᱲ ᱨᱮᱢ ᱯᱷᱮᱞᱚᱜᱼᱟ, ᱢᱤᱫᱴᱮᱱ ᱦᱟᱦᱟᱲᱟ ᱨᱮᱱᱟᱜ ᱠᱟᱛᱷᱟ᱾ ᱟᱫᱚ ᱠᱟᱨᱚᱱ ᱫᱚ ᱱᱤᱛᱚᱜ ᱫᱚ ᱡᱟᱦᱟᱸᱭ ᱜᱮᱠᱚ ᱞᱟᱹᱭᱮᱜᱼᱟ, ᱟᱠᱚᱨᱮᱱ ᱟᱭᱳᱼᱵᱟᱵᱟ ᱦᱚᱸ ᱯᱟᱞᱮ ᱤᱱᱟᱹ ᱠᱟᱛᱷᱟ ᱜᱮᱠᱚ ᱞᱟᱹᱭᱮᱜᱼᱟ, ᱠᱤ ᱮᱴᱟᱜ ᱨᱮᱱ ᱥᱳᱥᱟᱭᱴᱤ ᱨᱮᱱ ᱦᱚᱲ ᱡᱟᱦᱟᱸᱭ ᱠᱚᱠᱚ ᱧᱮᱞᱮᱜᱼᱟ ᱚᱱᱟ ᱱᱤᱭᱩᱡᱽ, ᱩᱱᱠᱩ ᱦᱚᱸ ᱤᱱᱟᱹ ᱠᱟᱛᱷᱟ ᱜᱮᱠᱚ ᱞᱟᱹᱭᱮᱜᱼᱟ ᱡᱮ ᱰᱤᱡᱮ ᱠᱚ ᱮᱱᱮᱡ ᱠᱟᱜᱼᱟ ᱱᱩᱠᱩ ᱜᱤᱫᱽᱨᱟᱹ, ᱚᱱᱟ ᱮᱱᱮᱡ ᱨᱮᱜᱮ ᱱᱩᱠᱩ ᱢᱟᱠᱚ ᱵᱩᱞ ᱮᱱᱟ᱾ ᱠᱷᱟᱹᱞᱤ ᱤᱱ ᱦᱤᱞᱳᱜᱟᱜ ᱮᱱᱮᱡ ᱫᱚ ᱵᱟᱝᱟ, ᱚᱱᱠᱟ ᱛᱤᱱᱟᱹᱜ ᱛᱟᱨ ᱠᱚ ᱮᱱᱮᱡ ᱠᱟᱜᱼᱟ᱾ ᱚᱱᱟ ᱢᱤᱫ ᱫᱤᱱᱟᱜ ᱮᱱᱮᱡ ᱟᱵᱚ ᱫᱚ ᱦᱟᱸᱜ ᱵᱷᱤᱰᱤᱭᱳ ᱟᱠᱟᱨ ᱛᱮᱵᱚᱱ ᱧᱟᱢ ᱠᱟᱜᱼᱟ᱾ ᱤᱱᱟᱹ ᱢᱟᱲᱟᱝ ᱨᱮ ᱛᱤᱱᱟᱹᱜ ᱠᱚ ᱮᱱᱮᱡ ᱠᱟᱜᱼᱟ, ᱱᱩᱠᱩ ᱫᱚᱠᱚ ᱚᱞᱚᱜ ᱠᱟᱱ ᱛᱟᱦᱮᱸᱜᱼᱟ ᱥᱮ ᱵᱟᱝᱟ, ᱥᱟᱱᱛᱟᱲ ᱨᱮᱠᱚ ᱯᱷᱮᱞ ᱟᱠᱟᱱᱟ ᱟᱨ ᱮᱴᱟᱜ ᱥᱟᱵᱡᱮᱠᱴ ᱨᱮᱠᱚ ᱯᱟᱥ ᱠᱟᱜᱼᱟ ᱥᱮ ᱵᱟᱝᱟ, ᱪᱮᱫ ᱜᱮᱨᱮᱱᱴᱤ ᱢᱮᱱᱟᱜᱼᱟ? ᱦᱮᱸ ᱥᱮ ᱵᱟᱝᱟ? ᱟᱫᱚ ᱡᱷᱚᱛᱚ ᱠᱷᱚᱡ ᱫᱩᱠ ᱠᱟᱛᱷᱟ, ᱥᱟᱱᱛᱟᱲ ᱥᱟᱵᱡᱮᱠᱴ ᱜᱤᱫᱽᱨᱟᱹ ᱠᱟᱱᱟ ᱯᱮ, ᱮᱴᱟᱜ ᱠᱚᱨᱮ ᱫᱚᱯᱮ ᱯᱷᱮᱞ ᱮᱱ ᱵᱟᱯᱮ ᱯᱷᱮᱞ ᱮᱱ, ᱢᱮᱱᱠᱷᱟᱱ ᱥᱟᱱᱛᱟᱲ ᱥᱟᱵᱡᱮᱠᱴ ᱨᱮᱯᱮ ᱯᱷᱮᱞ ᱮᱱᱟ᱾ ᱱᱚᱜᱼᱚᱭ ᱱᱚᱰᱮ, ᱱᱚᱜᱼᱚᱭ ᱱᱚᱰᱮ ᱤᱧ ᱢᱟ ᱱᱚᱜᱼᱚᱭ ᱱᱚᱰᱮ ᱦᱟᱹᱥᱩ ᱠᱤᱫᱤᱧᱟ, ᱱᱚᱜᱼᱚᱭ ᱱᱚᱰᱮ ᱦᱟᱹᱥᱩ ᱠᱤᱫᱤᱧᱟ᱾ ᱥᱟᱱᱛᱟᱲ ᱜᱤᱫᱽᱨᱟᱹ ᱦᱩᱭ ᱠᱟᱛᱮ ᱥᱟᱱᱛᱟᱲ ᱥᱟᱵᱡᱮᱠᱴ ᱨᱮᱯᱮ ᱯᱷᱮᱞ ᱮᱱᱟ᱾ ᱯᱷᱮᱞ ᱨᱮᱱᱟᱜ ᱠᱚᱥᱪᱮᱱ ᱚᱠᱟ ᱠᱷᱚᱡ ᱦᱤᱡᱩᱜ ᱠᱟᱱᱟ? ᱟᱹᱰᱤ ᱫᱩᱠ ᱵᱩᱡᱷᱟᱹᱜ ᱠᱟᱱᱟ᱾ ᱯᱷᱮᱞᱚᱜ ᱟᱯᱮ ᱪᱤᱠᱟᱹᱛᱮ? ᱤᱧᱟᱹᱜ ᱞᱟᱹᱭ ᱫᱚ, ᱯᱷᱮᱞᱚᱜ ᱟᱯᱮ ᱪᱤᱠᱟᱹᱛᱮ? ᱤᱧ ᱱᱤᱛᱚᱜ ᱫᱷᱟᱹᱵᱤᱡ ᱥᱟᱨᱴᱤᱯᱷᱤᱠᱮᱴ ᱤᱧ ᱮᱢᱟ ᱯᱮᱭᱟ, ᱥᱟᱨᱴᱤᱯᱷᱤᱠᱮᱴ ᱤᱧᱟᱹᱜ ᱤᱧ ᱥᱳ ᱫᱟᱲᱮᱭᱟᱯᱮᱭᱟ, ᱫᱮᱠᱷᱟᱣ ᱫᱟᱲᱮᱭᱟᱯᱮᱭᱟᱹᱧ᱾ ᱦᱟᱭ ᱥᱠᱩᱞ ᱨᱮ ᱤᱧ ᱟᱹᱰᱤ ᱰᱷᱮᱨ ᱫᱚ ᱵᱟᱹᱧ ᱧᱟᱢ ᱠᱟᱜ ᱨᱮᱦᱚᱸ ᱢᱟᱨᱠ, 54% ᱤᱧ ᱧᱟᱢ ᱞᱮᱜᱼᱟ᱾ ᱢᱮᱱᱠᱷᱟᱱ ᱚᱠᱟ ᱮᱱᱮᱡ ᱵᱟᱹᱧ ᱮᱴᱮᱱᱰ ᱠᱟᱜᱼᱟ, ᱚᱱᱠᱟᱱᱟᱜ ᱡᱟᱭᱜᱟ ᱜᱮ ᱵᱟᱹᱱᱩᱜᱼᱟ᱾ ᱡᱟᱦᱟᱸ ᱨᱮᱜᱮ block level dance competition, panchayat level dance competition, school level dance competition, ᱚᱱᱟ ᱠᱚᱨᱮ ᱡᱟᱦᱟᱸ ᱛᱤᱱᱟᱹᱜ ᱜᱮ ᱦᱩᱭ ᱠᱟᱱᱟ, ᱡᱷᱚᱛᱚ ᱨᱮᱧ ᱮᱴᱮᱱᱰ ᱠᱟᱜᱼᱟ, ᱡᱷᱚᱛᱚ ᱨᱮᱜᱮ ᱯᱨᱟᱭᱤᱡᱽ ᱠᱚᱧ ᱧᱟᱢ ᱠᱟᱜᱼᱟ᱾ ᱢᱮᱱᱫᱚ ᱚᱱᱟ ᱨᱮ ᱡᱩᱫᱤ ᱯᱨᱟᱭᱤᱡᱽ ᱤᱧ ᱧᱟᱢᱮᱜᱼᱟ, ᱛᱚᱵᱮ ᱚᱱᱟ ᱵᱟᱠᱷᱨᱟ ᱦᱚᱸᱧ ᱯᱨᱮᱠᱴᱤᱥ ᱠᱟᱜᱼᱟ, ᱚᱱᱟ ᱵᱟᱠᱷᱨᱟ ᱦᱚᱸ ᱴᱟᱭᱤᱢ ᱤᱧ ᱮᱢ ᱠᱟᱜᱼᱟ᱾ ᱮᱱᱛᱮ ᱨᱮᱦᱚᱸ ᱮᱠᱡᱟᱢ ᱡᱚᱠᱷᱟ ᱢᱤᱫᱴᱟᱝ ᱦᱚᱸ ᱥᱟᱵᱡᱮᱠᱴ ᱨᱮ ᱯᱷᱮᱞ ᱵᱟᱝ᱾ ᱦᱟᱭ ᱥᱠᱩᱞ ᱠᱟᱛᱷᱟ ᱪᱟᱵᱟᱭᱮᱱᱟ᱾ ᱠᱷᱟᱹᱞᱤ ᱰᱮᱱᱥ ᱥᱩᱢᱩᱝ ᱫᱚ ᱵᱟᱝᱟ, ᱠᱚᱢᱮᱰᱤ ᱡᱚᱠᱷᱟ ᱦᱚᱸ᱾ ᱰᱨᱤᱞ ᱠᱚᱨᱮ ᱢᱟ ᱤᱧ ᱢᱟᱲᱟᱝ ᱨᱤᱧ ᱛᱤᱸᱜᱩ ᱠᱚᱜᱼᱟ, ᱰᱨᱤᱞ ᱠᱚᱨᱮ ᱯᱩᱨᱟᱹ 1 ᱱᱚᱢᱵᱚᱨ᱾ ᱡᱟᱦᱟᱸ ᱡᱳᱜᱟᱥᱚᱱ ᱠᱚ ᱢᱮᱛᱟᱜᱼᱟ, ᱚᱱᱟ ᱠᱚᱨᱮ 1 ᱱᱚᱢᱵᱚᱨ᱾ ᱠᱷᱟᱹᱞᱤ ᱠᱷᱮᱲᱚ ᱠᱚᱨᱮ ᱛᱮᱫ ᱩᱱᱟᱹᱜ ᱵᱟᱹᱧ ᱫᱟᱲᱮᱭᱟᱜᱼᱟ, ᱢᱮᱱᱠᱷᱟᱱ ᱤᱱᱟᱹ ᱵᱟᱫᱮ ᱟᱨ ᱵᱟᱫ ᱵᱟᱹᱠᱤ ᱠᱚᱨᱮ ᱫᱚ ᱡᱷᱚᱛᱚᱱᱟᱜ ᱤᱧ ᱫᱟᱲᱮᱭᱟᱜᱼᱟ᱾ ᱟᱪᱪᱷᱟ, ᱠᱚᱞᱮᱡᱽ ᱡᱚᱠᱷᱟᱜᱟᱜ ᱠᱟᱛᱷᱟ, ᱟᱯᱮ ᱪᱟᱞᱟᱣ ᱠᱟᱛᱮᱫ ᱯᱮ ᱪᱮᱠ ᱫᱟᱲᱮᱭᱟᱜᱼᱟ᱾ ᱚᱸᱰᱮ ᱡᱩᱫᱤ ᱨᱮᱡᱤᱥᱴᱟᱨ ᱠᱚ ᱛᱟᱦᱮᱸ ᱠᱚᱜᱼᱟ ᱠᱤᱥ ᱠᱚᱞᱮᱡᱽ ᱵᱷᱩᱵᱽᱱᱮᱥᱚᱨ ᱨᱮ, ᱚᱸᱰᱮ ᱵᱟᱦᱟᱫᱩᱨ ᱥᱚᱨᱮᱱᱟᱜ ᱧᱩᱛᱩᱢ ᱧᱮᱞ ᱯᱮ, ᱚᱠᱟᱨᱤᱧ ᱯᱷᱮᱞ ᱟᱠᱟᱱᱟ᱾ +2 ᱥᱟᱭᱮᱱᱥ ᱛᱮ, ᱚᱸᱰᱮ, ᱢᱟᱱᱮ, ᱠᱤᱥ ᱠᱚᱞᱮᱡᱽ ᱨᱮ +2 ᱥᱟᱭᱮᱱᱥ ᱛᱮ ᱢᱤᱫ ᱫᱷᱟᱣ ᱨᱮᱜᱮ, ᱚᱱᱟ ᱵᱟᱨ ᱯᱮ ᱫᱷᱟᱣ ᱫᱚ ᱵᱟᱝᱟ, ᱥᱟᱯᱞᱤᱢᱮᱱᱴᱟᱨᱤ ᱯᱷᱟᱯᱞᱤᱢᱮᱱᱴᱟᱨᱤ ᱪᱮᱫ ᱦᱚᱸ ᱵᱟᱝᱟ᱾ ᱟᱪᱪᱷᱟ᱾ ᱢᱤᱫ ᱫᱷᱟᱣ ᱨᱮᱜᱮᱧ ᱯᱟᱥ ᱠᱟᱜᱼᱟ᱾ ᱚᱠᱟ ᱦᱤᱞᱳᱜ ᱡᱟᱦᱟᱸ ᱨᱮ ᱯᱷᱟᱝᱥᱚᱱ ᱦᱩᱭ ᱟᱠᱟᱱᱟ, ᱰᱮᱱᱥ ᱠᱚ, ᱤᱱ ᱦᱤᱞᱳᱜ ᱦᱚᱸᱧ ᱰᱮᱱᱥ ᱠᱟᱜᱼᱟ, ᱤᱱ ᱦᱤᱞᱳᱜ ᱦᱚᱸᱧ ᱰᱮᱱᱥ ᱠᱟᱜᱼᱟ, ᱠᱚᱢᱮᱰᱤ ᱦᱚᱸᱧ ᱠᱚᱢᱮᱰᱤ ᱠᱟᱜᱼᱟ, ᱯᱷᱟᱝᱥᱚᱱ ᱠᱚᱨᱮ ᱦᱚᱸ ᱡᱚᱛᱚᱧ ᱠᱚᱨᱟᱣ ᱠᱟᱜᱼᱟ᱾ ᱮᱱᱛᱮ ᱨᱮᱦᱚᱸ ᱯᱚᱨᱤᱠᱠᱷᱟ ᱡᱚᱠᱷᱟ ᱦᱚᱸᱧ ᱯᱟᱥ ᱠᱟᱜᱼᱟ᱾ ᱪᱟᱵᱟᱭᱮᱱᱟ᱾ ᱰᱤᱯᱞᱳᱢᱟ ᱡᱚᱠᱷᱟᱜᱟᱜ ᱡᱩᱫᱤ ᱪᱮᱠ ᱥᱟᱱᱟᱭᱮᱫ ᱯᱮᱭᱟ, ᱪᱮᱠ ᱯᱮ᱾ UCPS, college ᱧᱩᱛᱩᱢ ᱠᱚᱧ ᱦᱤᱲᱤᱧᱮᱜᱼᱟ, UCPS, Umacharan Patnaik engineering school, Berhampur. ᱦᱩᱭᱱᱟ᱾ ᱚᱸᱰᱮ ᱪᱮᱠ ᱯᱮ, ᱵᱟᱦᱟᱫᱩᱨ ᱥᱚᱨᱮᱱ ᱢᱮᱠᱟᱱᱤᱠᱟᱞ, 2010 ᱨᱤᱧ ᱮᱱᱴᱨᱤ ᱞᱮᱜᱼᱟ, 13 ᱨᱤᱧ ᱚᱰᱚᱠ ᱟᱠᱟᱱᱟ᱾ 10, 11, 12, 13, 3 ᱥᱮᱨᱢᱟ ᱵᱟᱥ᱾ ᱚᱸᱰᱮ ᱪᱟᱞᱟᱣ ᱠᱟᱛᱮ ᱪᱮᱠ ᱯᱮ, ᱪᱮᱠ ᱯᱮ ᱵᱟᱦᱟᱫᱩᱨ ᱥᱚᱨᱮᱱ ᱢᱮᱠᱟᱱᱤᱠᱟᱞ ᱛᱮ ᱚᱠᱟ ᱥᱮᱨᱢᱟ ᱢᱤᱫᱴᱟᱝ ᱜᱟᱱ ᱯᱮᱯᱟᱨ ᱨᱮ ᱵᱮᱠ ᱠᱚᱜᱼᱟᱭ᱾ ᱢᱤᱫᱴᱟᱝ ᱜᱟᱱ ᱯᱮᱯᱟᱨ ᱨᱮᱦᱚᱸ ᱵᱮᱠ ᱜᱮ ᱵᱟᱹᱱᱩᱜᱼᱟ᱾ ᱟᱨ ᱠᱚᱞᱮᱡᱽ ᱨᱮ ᱮᱱᱩᱭᱟᱞ ᱯᱷᱟᱝᱥᱚᱱ ᱨᱮ ᱡᱩᱫᱤ ᱰᱨᱟᱢᱟ ᱞᱮ ᱠᱚᱨᱟᱣᱮᱜᱼᱟ, ᱵᱟᱦᱟᱫᱩᱨ ᱥᱚᱨᱮᱱ ᱜᱮ ᱰᱟᱭᱨᱮᱠᱴᱚᱨ, ᱵᱟᱦᱟᱫᱩᱨ ᱥᱚᱨᱮᱱ ᱜᱮ ᱨᱟᱭᱴᱚᱨ, ᱟᱨ ᱜᱤᱫᱽᱨᱟᱹ ᱫᱚᱠᱚ ᱢᱮᱥᱟ ᱠᱚᱜᱼᱟ ᱱᱮᱰ ᱨᱮ 50 ᱞᱳᱠ ᱜᱟᱱ᱾ ᱟᱪᱪᱷᱟ, ᱰᱟᱭᱨᱮᱠᱴᱚᱨ ᱨᱟᱭᱴᱚᱨ ᱠᱟᱛᱮᱫ ᱴᱟᱭᱤᱢ ᱤᱧ ᱚᱰᱚᱠ ᱠᱟᱜᱼᱟ᱾ ᱟᱪᱪᱷᱟ, ᱰᱮᱱᱥ ᱡᱚᱠᱷᱚᱱ ᱠᱚᱢᱯᱤᱴᱤᱥᱚᱱ ᱦᱩᱭᱩᱜ ᱠᱟᱱᱟ, ᱰᱮᱱᱥ ᱨᱮᱦᱚᱸ ᱯᱷᱟᱥᱴ ᱯᱨᱟᱭᱤᱡᱽ, 3 ᱥᱮᱨᱢᱟ ᱯᱷᱟᱥᱴ ᱯᱨᱟᱭᱤᱡᱽ ᱤᱧ ᱦᱟᱛᱟᱣ ᱠᱟᱜᱼᱟ ᱵᱚᱦᱚᱨᱚᱢᱯᱩᱨ ᱤᱧᱡᱤᱱᱤᱭᱟᱨᱤᱝ ᱥᱠᱩᱞ ᱨᱮ, ᱰᱤᱯᱞᱳᱢᱟ ᱡᱚᱠᱷᱟ, ᱰᱤᱯᱞᱳᱢᱟ ᱢᱮᱠᱟᱱᱤᱠᱟᱞ᱾ ᱟᱪᱪᱷᱟ, ᱰᱮᱱᱥ ᱨᱮᱦᱚᱸ ᱡᱟᱦᱟᱸ ᱮᱠᱥᱴᱨᱟ ᱮᱠᱴᱤᱵᱷᱤᱴᱤ ᱡᱟᱦᱟᱸ ᱠᱚ ᱱᱚᱜᱼᱚᱭ ᱡᱮ ᱰᱨᱟᱢᱟ ᱠᱚ ᱦᱩᱭᱱᱟ, ᱱᱚᱣᱟ ᱠᱚᱨᱮ ᱦᱚᱸ᱾ ᱟᱪᱪᱷᱟ, ᱛᱚᱵᱮ ᱵᱮᱠ ᱜᱮ ᱵᱟᱹᱱᱩᱜᱼᱟ᱾ ᱟᱪᱪᱷᱟ, ᱵᱤᱴᱮᱠ ᱡᱚᱠᱷᱟ ᱢᱤᱫᱴᱟᱝ ᱦᱚᱸ ᱵᱮᱠ ᱵᱟᱹᱱᱩᱜᱼᱟ᱾ 3 ᱥᱮᱨᱢᱟ ᱵᱤᱴᱮᱠ ᱤᱧ ᱠᱚᱢᱯᱞᱤᱴ ᱠᱮᱜᱼᱟ᱾ ᱚᱸᱰᱮ ᱦᱚᱸ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮᱦᱚᱸ, ᱚᱸᱰᱮ ᱦᱚᱸ ᱵᱮᱠ ᱜᱮ ᱵᱟᱹᱱᱩᱜᱼᱟ᱾ ᱰᱮᱱᱥ ᱡᱚᱠᱷᱟ ᱦᱚᱸ, ᱰᱮᱱᱥ ᱨᱮᱦᱚᱸ ᱯᱨᱟᱭᱤᱡᱽ ᱤᱧ ᱧᱟᱢ ᱠᱟᱜᱼᱟ, ᱰᱮᱱᱥ ᱠᱟᱜ ᱟᱹᱧ, 3 ᱥᱮᱨᱢᱟ ᱡᱟᱠᱤᱧ ᱰᱮᱱᱥ ᱠᱟᱜᱼᱟ᱾ ᱟᱨ ᱮᱴᱟᱜ ᱮᱠᱴᱤᱵᱷᱤᱴᱤ ᱠᱚᱦᱚᱸ ᱠᱚᱨᱟᱣ ᱦᱩᱭᱩᱜ ᱠᱟᱱᱟ᱾ ᱠᱟᱛᱷᱟ ᱫᱚ ᱦᱩᱭᱩᱜ ᱠᱟᱱᱟ, ᱤᱧ ᱫᱚ ᱠᱟᱹᱢᱤ ᱪᱟᱵᱟ ᱠᱟᱛᱮ ᱤᱧ ᱰᱮᱱᱥ, ᱠᱟᱹᱢᱤ ᱪᱟᱵᱟ ᱠᱟᱛᱮ ᱰᱮᱱᱥ ᱢᱮᱱᱫᱚ ᱤᱧᱤᱧ ᱧᱮᱞᱮᱜᱼᱟ ᱡᱮ ᱤᱱᱴᱟᱨᱱᱟᱞ ᱮᱠᱡᱟᱢ ᱦᱮᱱᱟᱜᱼᱟ, ᱚᱱᱟ ᱵᱟᱠᱷᱨᱟ ᱵᱷᱟᱹᱜᱤᱧ ᱯᱨᱤᱯᱮᱭᱟᱨ ᱮᱱᱟ᱾ ᱛᱟᱨᱯᱚᱨᱮ ᱥᱮᱢᱤᱥᱴᱟᱨ ᱮᱠᱡᱟᱢ ᱦᱮᱱᱟᱜᱼᱟ, ᱚᱱᱟ ᱵᱟᱠᱷᱨᱟ ᱵᱷᱟᱹᱜᱤᱧ ᱯᱨᱤᱯᱮᱭᱟᱨ ᱮᱱᱟ᱾ ᱟᱜᱟᱢ ᱫᱤᱱ ᱨᱮ ᱥᱮᱢᱤᱥᱴᱟᱨ ᱮᱠᱡᱟᱢ, ᱚᱱᱟ ᱵᱟᱠᱷᱨᱟ ᱵᱷᱟᱹᱜᱤᱧ ᱯᱨᱤᱯᱮᱭᱟᱨᱚᱜ ᱠᱟᱱᱟ, ᱚᱱᱟ ᱵᱟᱠᱷᱨᱟ ᱢᱤᱫ ᱫᱤᱱ ᱠᱤ ᱵᱟᱨᱥᱤᱧ ᱯᱨᱮᱠᱴᱤᱥ ᱵᱟᱠᱷᱨᱟ, ᱰᱮᱱᱥ ᱯᱨᱮᱠᱴᱤᱥ ᱵᱟᱠᱷᱨᱟ ᱚᱠᱛᱚᱧ ᱚᱰᱚᱠᱟ᱾ ᱚᱠᱛᱚᱧ ᱚᱰᱚᱠ ᱠᱮᱜ ᱤᱧ, ᱯᱟᱲᱦᱟᱣᱮᱱᱟ, ᱯᱟᱲᱦᱟᱣᱮᱱᱟ, ᱤᱱᱟᱹ ᱯᱚᱨᱮ ᱯᱟᱥ ᱠᱮᱜ ᱤᱧ, ᱤᱱᱟᱹ ᱯᱚᱨᱮᱧ ᱯᱟᱥ ᱠᱮᱜᱼᱟ᱾ ᱢᱟᱱᱮ ᱚᱱᱟ ᱦᱩᱭᱩᱜ ᱠᱟᱱᱟ ᱠᱟᱛᱷᱟ᱾ ᱟᱯᱮ ᱡᱮ ᱱᱤᱛᱚᱜ ᱮᱠᱡᱟᱢᱯᱚᱞ ᱯᱮ ᱥᱟᱡᱟᱜ ᱠᱟᱱᱟ ᱥᱟᱶᱛᱟ ᱪᱮᱛᱟᱱ ᱨᱮ, ᱡᱟᱦᱟᱸᱭ ᱦᱚᱸᱭ ᱧᱮᱞᱮᱫ ᱟᱭ ᱵᱟᱨᱤᱯᱟᱫᱟ MSCBD university ᱨᱮᱱ ᱠᱚᱞᱮᱡᱽ ᱠᱚᱲᱟ ᱠᱩᱲᱤ ᱠᱚ 24 ᱞᱳᱠ ᱥᱟᱱᱛᱟᱲ ᱥᱟᱵᱡᱮᱠᱴ ᱨᱮᱠᱚ ᱮᱢ ᱞᱮᱜᱼᱟ, ᱯᱮ ᱦᱚᱲ ᱠᱚ ᱯᱟᱥ ᱠᱟᱜᱼᱟ᱾ ᱛᱤᱱᱟᱹᱜ ᱫᱩᱠ, ᱫᱩᱠ, ᱫᱩᱠ ᱵᱩᱡᱷᱟᱹᱜ ᱠᱟᱱᱟ, ᱫᱩᱠ ᱵᱩᱡᱷᱟᱹᱜ ᱠᱟᱱᱟ᱾ ᱮ ᱜᱚ, ᱯᱮ ᱫᱷᱟᱣ ᱜᱟᱱ ᱛᱷᱟᱯᱟᱹᱧ ᱢᱮ, ᱯᱮ ᱫᱷᱟᱣ ᱜᱟᱱ ᱛᱷᱟᱯᱟᱹᱧ ᱢᱮ᱾ ᱵᱟᱝᱟ ᱜᱚ, ᱤᱧ ᱡᱩᱫᱤ ᱟᱢᱤᱧ ᱛᱷᱟᱯᱟ ᱢᱮ, ᱤᱧ ᱦᱚᱸ ᱢᱟᱱᱮ ᱪᱮᱫ ᱠᱚᱥᱴᱚᱢ ᱵᱩᱡᱷᱟᱹᱣᱟ? ᱠᱚᱥᱴᱚᱧ ᱵᱩᱡᱷᱟᱹᱣᱟ, ᱦᱳᱭ᱾ ᱱᱚᱜᱼᱚᱭ ᱱᱚᱝᱠᱟ ᱠᱟᱛᱷᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱱᱚᱝᱠᱟᱱᱟᱜ ᱫᱚ ᱠᱟᱹᱴᱤᱡ ᱥᱤᱨᱤᱭᱟᱥᱚᱜ ᱛᱟᱵᱚᱱ ᱯᱮ᱾ ᱢᱮᱱᱫᱚ ᱮᱱᱮᱡ ᱫᱚ ᱤᱧ ᱫᱚ ᱵᱟᱹᱧ ᱢᱟᱱᱟ ᱯᱮᱭᱟ, ᱪᱮᱫᱟᱜ ᱥᱮ ᱤᱧ ᱦᱚᱸ ᱮᱱᱮᱡ ᱵᱟᱞᱟ ᱠᱟᱹᱱᱟᱹᱧ᱾ ᱮᱱᱮᱡ ᱥᱮᱨᱮᱧ ᱮᱱᱴᱟᱨᱴᱮᱱᱢᱮᱱᱴ ᱫᱩᱱᱤᱭᱟᱹ ᱨᱤᱧ ᱦᱚᱲ ᱠᱟᱱᱟ᱾ ᱤᱧ ᱮᱱᱮᱡ ᱥᱮᱨᱮᱧ ᱮᱱᱴᱟᱨᱴᱮᱱᱢᱮᱱᱴ ᱵᱟᱹᱧ ᱵᱟᱹᱜᱤ ᱠᱟᱜᱼᱟ᱾ ᱢᱟᱱᱮ ᱜᱤᱫᱽᱨᱟᱹ ᱠᱷᱚᱡ ᱜᱮ ᱵᱟᱹᱧ ᱵᱟᱹᱜᱤ ᱠᱟᱜᱼᱟ, ᱦᱟᱭ ᱥᱠᱩᱞ ᱠᱚᱨᱮ ᱠᱷᱚᱡ ᱥᱴᱟᱨᱴ ᱠᱟᱛᱮ ᱛᱮᱦᱮᱧ ᱫᱷᱟᱹᱵᱤᱡ ᱵᱟᱹᱧ ᱵᱟᱹᱜᱤ ᱠᱟᱜᱼᱟ᱾ ᱮᱱᱛᱮ ᱨᱮᱦᱚᱸ ᱵᱮᱠ ᱯᱮᱯᱟᱨ ᱦᱚᱸ ᱵᱟᱹᱧ ᱵᱟᱹᱜᱤ ᱠᱟᱜᱼᱟ, ᱢᱮᱱᱫᱚ ᱵᱮᱠ ᱫᱚ ᱵᱟᱹᱧ ᱞᱟᱜᱟᱣ ᱠᱟᱜᱼᱟ᱾ ᱯᱟᱥ ᱵᱟᱠᱷᱨᱟᱧ ᱪᱷᱩᱴᱟᱹᱣ ᱟᱠᱟᱱᱟ ᱟᱨᱤᱧ ᱯᱟᱥ ᱠᱟᱜ ᱜᱮᱭᱟ᱾ ᱟᱨ ᱚᱛᱤ ᱠᱚᱢ ᱥᱚᱢ ᱱᱚᱢᱵᱚᱨ ᱠᱚᱛᱮ ᱦᱚᱸ ᱵᱟᱹᱧ ᱯᱟᱥ ᱠᱟᱜᱼᱟ, ᱟᱹᱰᱤ ᱵᱷᱟᱹᱜᱤ ᱱᱚᱢᱵᱚᱨ ᱠᱚᱛᱮ ᱜᱤᱧ ᱯᱟᱥ ᱠᱟᱜᱼᱟ᱾ ᱚᱛᱤ ᱢᱟᱱᱮ ᱯᱩᱨᱟᱹ ᱥᱩᱫᱷᱩ 30% ᱚᱱᱠᱟ ᱦᱚᱸ ᱵᱟᱝᱟ, ᱵᱷᱟᱹᱜᱤ ᱵᱷᱟᱹᱜᱤ ᱜᱤᱧ ᱯᱟᱥ ᱠᱟᱜᱼᱟ᱾ ᱢᱟᱱᱮ ᱢᱚᱱᱮ ᱮᱢ ᱫᱚᱨᱠᱟᱨ, ᱮᱠᱡᱟᱢ ᱥᱮᱴᱮᱨ ᱮᱱᱟ, ᱥᱤᱨᱤᱭᱟᱥᱞᱤ ᱢᱚᱱᱮ ᱮᱢ ᱫᱚᱨᱠᱟᱨ᱾ ᱤᱧ ᱫᱚ ᱱᱚᱝᱠᱟ ᱠᱟᱜ ᱟᱹᱧ, ᱮᱠᱡᱟᱢ ᱴᱟᱭᱤᱢ ᱠᱚᱨᱮ ᱫᱚ ᱵᱟᱹᱧ ᱡᱟᱹᱯᱤᱫᱟ᱾ ᱢᱟᱱᱮ 5 ᱫᱤᱱ ᱡᱩᱫᱤ ᱮᱠᱡᱟᱢ ᱦᱮᱱᱟᱜ, 5 ᱫᱤᱱ ᱡᱟᱠ ᱵᱟᱹᱧ ᱡᱟᱹᱯᱤᱫᱟ, ᱫᱤᱱ ᱵᱮᱲᱟᱧ ᱡᱟᱹᱯᱤᱫᱟ᱾ ᱮᱠᱡᱟᱢ ᱤᱧ ᱪᱟᱞᱟᱜᱼᱟ, ᱮᱠᱡᱟᱢ ᱠᱷᱚᱱ ᱨᱩᱣᱟᱹᱲ ᱦᱮᱡ ᱠᱟᱛᱮ ᱤᱧ ᱡᱟᱹᱯᱤᱫᱟ 2-3 ᱜᱷᱚᱱᱴᱟ, ᱤᱱᱟᱹ ᱜᱮᱛᱤᱧ ᱡᱟᱹᱯᱤᱫ᱾ ᱟᱨ ᱢᱤᱫ ᱧᱤᱫᱟᱹᱧ ᱯᱟᱲᱦᱟᱜᱼᱟ, ᱫᱚᱥᱟᱨ ᱩᱡᱽᱜᱩᱨᱟᱹ ᱛᱟᱦᱮᱸ ᱠᱟᱛᱮᱫ ᱮᱠᱡᱟᱢ ᱤᱧ ᱮᱢᱟ᱾ ᱪᱮᱫᱟᱜ ᱥᱮ ᱤᱧᱤᱧ ᱵᱟᱲᱟᱭᱟ, ᱤᱧ ᱡᱩᱫᱤ ᱱᱚᱣᱟ ᱵᱟᱹᱧ ᱠᱚᱵᱷᱚᱨᱮᱜᱼᱟ, ᱡᱷᱚᱛᱚ ᱡᱩᱫᱤ ᱵᱟᱹᱧ ᱯᱟᱲᱦᱟᱣ ᱪᱟᱵᱟᱭᱮᱜᱼᱟ, ᱛᱚᱵᱮ ᱦᱟᱸᱰᱮ ᱵᱟᱹᱧ ᱚᱞ ᱫᱟᱲᱮᱭᱟᱜᱼᱟ᱾ ᱵᱟᱹᱧ ᱚᱞ ᱫᱟᱲᱮᱭᱟᱜᱼᱟ᱾ ᱚᱱᱟ ᱠᱷᱟᱹᱛᱤᱨ ᱚᱱᱠᱟ ᱠᱟᱛᱮᱫ ᱱᱮᱛᱟᱨ ᱫᱷᱟᱹᱵᱤᱡ ᱦᱚᱸ ᱚᱱᱟ ᱩᱡᱽᱜᱩᱨᱟᱹ ᱡᱚ ᱚᱵᱷᱭᱟᱥ ᱱᱮᱛᱟᱨ ᱫᱷᱟᱹᱵᱤᱡ ᱦᱚᱸ ᱦᱮᱱᱟᱜᱼᱟ᱾ ᱱᱮᱛᱟᱨ ᱡᱟᱛᱨᱟ ᱯᱟᱛᱟ ᱚᱨᱠᱮᱥᱴᱨᱟ ᱜᱚᱴᱟᱧ ᱫᱟᱬᱟᱱ ᱠᱟᱱᱟ, ᱵᱮᱸᱜᱮᱫ ᱟᱸᱜᱟᱭ ᱤᱧ ᱴᱮᱱᱥᱚᱱ ᱜᱮ ᱵᱟᱹᱧ ᱵᱩᱡᱷᱟᱹᱣᱟ᱾ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱣᱟ᱾ ᱢᱮᱱᱫᱚ ᱢᱚᱱᱮ ᱮᱢ ᱠᱟᱛᱮᱫ ᱡᱩᱫᱤᱢ ᱯᱟᱲᱦᱟᱜᱼᱟ, ᱤᱢᱯᱚᱥᱤᱵᱚᱞ ᱦᱚᱸ ᱯᱚᱥᱤᱵᱚᱞᱚᱜᱼᱟ᱾ ᱟᱨ ᱡᱩᱫᱤ ᱮᱱᱮᱡ ᱨᱮ ᱢᱚᱱᱮᱢ ᱮᱢᱟ, ᱢᱟᱱᱮ ᱮᱱᱮᱡ ᱫᱚ ᱵᱷᱩᱞ ᱫᱚ ᱵᱟᱝᱟ, ᱡᱚᱠᱷᱚᱱ ᱯᱚᱨᱤᱠᱠᱷᱟ ᱨᱮᱢ ᱯᱷᱮᱞᱚᱜᱼᱟ, ᱩᱱ ᱡᱚᱠᱷᱟ ᱫᱚ ᱮᱱᱮᱡ ᱜᱮᱠᱚ ᱫᱚᱥ ᱢᱮᱭᱟ᱾ ᱦᱳᱭ᱾ ᱟᱢ ᱫᱚᱢ ᱮᱱᱮᱡ ᱞᱮᱜᱼᱟ, ᱱᱚᱜᱼᱚᱭ ᱵᱷᱤᱰᱤᱭᱳ ᱯᱷᱩᱴᱮᱡᱽ ᱨᱮᱢ ᱫᱚᱱ ᱵᱟᱲᱟᱭᱮᱜᱼᱟ, ᱟᱢ ᱫᱚᱢ ᱮᱱᱮᱡ ᱞᱮᱫ ᱠᱷᱟᱹᱛᱤᱨ, ᱵᱟᱢ ᱯᱟᱲᱦᱟᱜ ᱠᱟᱱ ᱠᱷᱟᱹᱛᱤᱨ, ᱚᱱᱟ ᱠᱷᱟᱹᱛᱤᱨᱮᱢ ᱯᱷᱮᱞ ᱟᱠᱟᱱᱟ᱾ ᱟᱢᱮᱢ ᱯᱟᱲᱦᱟᱣ ᱠᱚᱜ ᱨᱮᱦᱚᱸ, ᱡᱟᱦᱟᱸᱭ ᱠᱚ ᱢᱚᱱᱮᱭᱟ ᱠᱚ, "ᱱᱩᱭ ᱫᱚ ᱵᱟᱭ ᱯᱟᱲᱦᱟᱣ ᱵᱟᱭ ᱯᱟᱲᱦᱟᱣ ᱠᱟᱱᱟ᱾" ᱟᱢ ᱮᱴᱟᱜ ᱠᱟᱨᱚᱱ ᱠᱷᱟᱹᱛᱤᱨᱮᱢ ᱯᱷᱮᱞ ᱠᱚᱜ ᱨᱮᱦᱚᱸ, ᱚᱱᱟ ᱫᱚ ᱟᱞᱮ ᱫᱚ ᱵᱟᱞᱮ ᱥᱟᱵᱟ, ᱜᱟᱨᱰᱤᱭᱟᱱ ᱫᱚ ᱵᱟᱠᱚ ᱥᱟᱵᱟ᱾ ᱚᱱᱟ ᱫᱚ ᱱᱤᱛ ᱫᱚ ᱥᱳᱥᱟᱭᱴᱤ ᱨᱮᱱ ᱦᱚᱲ ᱫᱚᱠᱚ ᱥᱟᱵᱟ, ᱟᱯᱮ ᱫᱚᱯᱮ ᱮᱱᱮᱡ ᱠᱟᱜᱼᱟ, ᱟᱯᱮ ᱫᱚᱯᱮ ᱰᱤᱡᱮ ᱰᱮᱱᱥ ᱠᱟᱜᱼᱟ, ᱚᱱᱟ ᱠᱷᱟᱹᱛᱤᱨ ᱟᱯᱮ ᱫᱚ ᱯᱷᱮᱞ ᱟᱠᱟᱱᱟ ᱯᱮ᱾ ᱱᱚᱜᱼᱚᱭ ᱱᱚᱣᱟ ᱜᱮ ᱯᱚᱭᱮᱱᱴ᱾ ᱢᱚᱱᱮ ᱵᱟᱯᱮ ᱮᱢ ᱟᱠᱟᱫᱼᱟ, ᱮᱱᱮᱡ ᱥᱮᱨᱮᱧ ᱨᱮ ᱛᱟᱯᱮ ᱢᱚᱱᱮ, ᱚᱱᱟ ᱛᱮᱯᱮ ᱯᱷᱮᱞ ᱟᱠᱟᱱᱟ᱾ ᱛᱚ ᱱᱚᱜᱼᱚ ᱱᱚᱣᱟ ᱠᱟᱛᱷᱟ ᱞᱟᱹᱞᱟᱹᱭ ᱥᱟᱱᱟ ᱠᱤᱫᱤᱧᱟ, ᱞᱟᱹᱭ ᱩᱛᱟᱹᱨ ᱠᱮᱜᱼᱟ, ᱠᱷᱟᱨᱟᱯ ᱯᱮ ᱢᱚᱱᱮ ᱠᱮᱫ, ᱡᱟᱦᱟᱱᱟᱜ ᱯᱮ ᱢᱚᱱᱮ ᱠᱮᱫ, ᱚᱱᱟ ᱵᱟᱨᱤᱯᱟᱫᱟ MSCBD university ᱨᱮᱱ ᱠᱚᱲᱟ ᱠᱩᱲᱤ ᱠᱚ, ᱠᱚᱞᱮᱡᱽ ᱠᱚᱲᱟ ᱠᱩᱲᱤ ᱠᱚ, ᱯᱟᱹᱴᱷᱩᱣᱟᱹ ᱜᱟᱶᱛᱟ ᱠᱚ ᱡᱟᱦᱟᱸ ᱞᱮᱠᱟ ᱜᱮᱯᱮ ᱢᱚᱱᱮ ᱠᱮᱫ, ᱤᱧ ᱫᱚ ᱦᱟᱸᱜ ᱚᱱᱟ ᱫᱚ ᱵᱟᱹᱧ ᱵᱷᱟᱹᱵᱤᱭᱮᱜᱼᱟ, ᱢᱮᱱᱠᱷᱟᱱ ᱤᱧ ᱫᱩᱠᱤᱧ ᱵᱩᱡᱷᱟᱹᱣ ᱠᱮᱜᱼᱟ, ᱠᱟᱹᱴᱤᱡ ᱞᱟᱹᱭ ᱥᱟᱱᱟ ᱠᱤᱫᱤᱧᱟ, ᱯᱟᱞᱮ ᱪᱚᱝ ᱢᱤᱫ ᱵᱟᱨ ᱦᱚᱲ ᱚᱠᱚᱭ ᱠᱚ ᱛᱟᱨ ᱦᱟᱸᱜ ᱯᱮ ᱵᱩᱡᱷᱟᱹᱣ ᱧᱟᱢᱮᱜᱼᱟ, ᱢᱚᱱᱮ ᱮᱢ ᱠᱟᱛᱮᱫ ᱯᱮ ᱚᱞᱚᱜᱼᱟ᱾ ᱚᱱᱟᱜᱮ ᱟᱯᱮ ᱢᱚᱱᱮ ᱮᱢ ᱠᱟᱛᱮᱫ ᱯᱮ ᱚᱞᱚᱜ ᱠᱷᱟᱱ ᱟᱯᱮ ᱯᱮ ᱪᱟᱹᱠᱨᱤᱭᱟ, ᱟᱯᱮᱭᱟᱜ ᱥᱟᱶᱛᱟ, ᱟᱯᱮᱭᱟᱜ ᱠᱟᱞᱪᱟᱨ ᱟᱯᱮ ᱯᱮ ᱵᱟᱧᱪᱟᱣ ᱫᱚᱦᱚᱭᱟ᱾ ᱟᱯᱮᱭᱟᱜ ᱵᱷᱚᱵᱤᱥᱥᱚᱛ ᱟᱞᱮ ᱡᱟᱦᱟᱸ ᱛᱤᱱᱟᱹᱜ ᱞᱮ ᱠᱚᱨᱟᱣᱮᱫᱼᱟ, ᱟᱞᱮ ᱡᱟᱦᱟᱸ ᱛᱤᱱᱟᱹᱜ ᱞᱮ ᱠᱚᱨᱛᱚᱵᱽᱵᱚ, ᱟᱞᱮ ᱫᱚ ᱦᱟᱸᱜ ᱞᱮ ᱠᱚᱨᱟᱣᱮᱫᱼᱟ᱾ ᱟᱯᱮ ᱫᱚ ᱦᱟᱸᱜ ᱥᱴᱩᱰᱮᱱᱴ ᱨᱮ ᱢᱮᱱᱟᱜ ᱯᱮᱭᱟ, ᱱᱤᱛ ᱦᱟᱸᱜ ᱯᱮ ᱦᱟᱨᱟ ᱵᱩᱨᱩᱜ ᱠᱟᱱᱟ, ᱱᱤᱛ ᱦᱟᱸᱜ ᱚᱸᱰᱮ ᱠᱷᱚᱡ ᱯᱮ ᱯᱟᱥ ᱟᱣᱩᱴᱚᱜᱼᱟ, ᱪᱟᱹᱠᱨᱤ ᱠᱚᱯᱮ ᱧᱟᱢᱟ ᱯᱟᱥ ᱟᱣᱩᱴ ᱯᱚᱨᱮ᱾ ᱦᱳᱭ᱾ ᱤᱱᱟᱹ ᱯᱚᱨᱮ ᱟᱯᱮᱭᱟᱜ ᱥᱳᱥᱟᱭᱴᱤ ᱟᱯᱮ ᱦᱚᱸᱯᱮ ᱧᱮᱞᱟ ᱩᱱ ᱡᱚᱠᱷᱟᱜ᱾ ᱢᱟᱱᱮ ᱦᱟᱸᱜ ᱟᱞᱮ ᱯᱚᱨᱮ ᱯᱚᱨᱮ ᱛᱮ, ᱟᱞᱮᱭᱟᱜ ᱮᱡᱽ ᱡᱚᱠᱷᱚᱱ ᱯᱟᱨᱚᱢ ᱤᱫᱤᱜᱼᱟ, ᱟᱯᱮ ᱤᱱᱟᱹ ᱯᱚᱨᱮ ᱦᱟᱸᱜ ᱟᱯᱮ ᱱᱤᱛ ᱴᱷᱤᱠ ᱮᱡᱽ ᱨᱮ ᱢᱮᱱᱟᱜ ᱯᱮᱭᱟ᱾ ᱦᱳᱭ, ᱛᱚ ᱩᱱ ᱡᱚᱠᱷᱟᱜ ᱫᱚ ᱟᱯᱮᱭᱟᱜ ᱫᱟᱭᱤᱛᱛᱚ ᱟᱹᱰᱤ ᱜᱟᱱ ᱢᱮᱱᱟᱜᱼᱟ, ᱟᱯᱮᱭᱟᱜ ᱥᱚᱝᱥᱟᱨ ᱟᱨᱦᱚᱸ ᱯᱮ ᱜᱚᱲᱚᱣᱟ, ᱵᱟᱯᱞᱟᱜ ᱟᱯᱮ, ᱪᱤᱠᱟᱹᱜ ᱟᱯᱮ᱾ ᱛᱚ ᱚᱱᱮ ᱚᱱᱠᱟ ᱠᱟᱛᱮ ᱜᱤᱫᱽᱨᱟᱹ ᱠᱚᱦᱚᱸ ᱪᱮᱫ ᱠᱟᱛᱷᱟ ᱮᱠᱡᱟᱢᱯᱚᱞ ᱫᱟᱨᱟᱭ ᱛᱮᱢ ᱮᱢᱟᱭᱟ ᱡᱮ ᱱᱚᱝᱠᱟᱧ ᱮᱱᱮᱡ ᱞᱮᱜᱼᱟ, ᱤᱧ ᱫᱚᱧ ᱯᱷᱮᱞ ᱞᱮᱱᱟ, ᱚᱱᱟᱢ ᱞᱟᱹᱭᱟᱭᱟ ᱜᱤᱫᱽᱨᱟᱹ? ᱵᱟᱢ ᱞᱟᱹᱭ ᱚᱱᱟ ᱫᱚ ᱫᱟᱲᱮᱭᱟᱜᱼᱟ᱾ ᱟᱢ ᱢᱤᱫᱴᱟᱝ ᱵᱷᱟᱹᱜᱤᱢ ᱠᱟᱹᱢᱤ ᱠᱷᱟᱱ ᱜᱤᱫᱽᱨᱟᱹ ᱢᱟᱱᱮ ᱱᱚᱝᱠᱟ ᱠᱮᱴᱮᱡ ᱧᱚᱜ ᱮᱢ ᱞᱟᱹᱭ ᱫᱟᱲᱮᱭᱟᱭᱟ, "ᱵᱟᱹᱵᱩ, ᱤᱧᱤᱧ ᱱᱚᱝᱠᱟ ᱞᱮᱜᱼᱟ, ᱟᱢ ᱦᱚᱸ ᱱᱚᱝᱠᱟᱭ ᱢᱮ", ᱢᱤᱫᱴᱟᱝ ᱱᱚᱜᱼᱚ ᱱᱚᱝᱠᱟ ᱠᱟᱛᱷᱟ᱾ ᱛᱚ ᱴᱷᱤᱠ ᱜᱮᱭᱟ ᱛᱚᱵᱮ, ᱠᱷᱟᱨᱟᱯ ᱟᱞᱚᱯᱮ ᱢᱚᱱᱮᱭᱟ, ᱡᱩᱫᱤ ᱢᱮᱱ ᱵᱟᱹᱲᱛᱤ ᱠᱟᱜᱼᱟ ᱞᱤᱧ, ᱤᱠᱟᱹ ᱞᱤᱧ ᱠᱷᱚᱡᱚᱜᱼᱟ᱾ ᱤᱠᱟᱹ ᱞᱤᱧ ᱠᱷᱚᱡᱚᱜᱼᱟ᱾ ᱛᱚ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾